ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱛᱟᱨᱟᱥᱤᱧ ᱠᱟᱱᱟ, ᱮᱠᱫᱚᱢ ᱛᱟᱨᱟᱥᱤᱧ᱾ ᱢᱟᱴᱷ ᱞᱤᱧ ᱦᱮᱡ ᱠᱟᱱᱟ, ᱠᱳᱥᱤᱠ ᱛᱟᱹᱞᱤᱧ᱾ ᱜᱟᱯᱟ ᱫᱚ ᱚᱲᱟᱜ ᱞᱤᱧ ᱫᱟᱹᱲ ᱞᱟᱹᱜᱤᱫ, ᱟᱨ ᱠᱟᱞᱞᱟ ᱞᱤᱧ ᱤᱫᱤ ᱞᱟᱹᱜᱤᱫ ᱠᱟᱹᱴᱤᱡ, ᱟᱨ ᱠᱩᱸᱫᱽᱨᱤ᱾ ᱠᱩᱸᱫᱽᱨᱤ ᱱᱚᱜᱼᱚᱭ ᱱᱚᱛᱮ ᱫᱚ ᱠᱷᱟᱹᱞᱤ ᱠᱟᱱᱟ, ᱦᱟᱱᱮ ᱦᱟᱱᱛᱮ ᱢᱮᱱᱟᱜᱼᱟ, ᱦᱟᱱᱮ ᱥᱟᱺᱜᱤᱧ ᱨᱮ ᱧᱮᱞᱚᱜ ᱠᱟᱱᱟ᱾ ᱟᱨ ᱱᱚᱛᱮ ᱫᱚ ᱠᱤᱱ, ᱤᱧ ᱢᱟ ᱛᱟᱹᱠᱤᱱ ᱠᱤᱱ ᱪᱷᱟᱲᱟᱣ ᱠᱟᱫᱟ ᱠᱤᱱ᱾ ᱪᱮᱫ ᱪᱚᱠᱤᱱ ᱨᱚᱦᱚᱭᱟ, ᱠᱩᱯᱤ ᱡᱟᱹᱱᱤᱡ ᱤᱛᱟᱹ ᱢᱮᱱᱟᱜ ᱛᱟᱹᱠᱤᱱᱟ ᱵᱟᱹᱲᱛᱤ, ᱚᱱᱟ ᱡᱟᱹᱱᱤᱡ ᱠᱤᱱ ᱨᱚᱦᱚᱭᱟ᱾ ᱦᱮᱸ, ᱠᱩᱯᱤ ᱜᱮ᱾ ᱟᱨ ᱤᱧᱟᱹᱜ ᱛᱟᱭᱚᱢ ᱨᱮᱫᱚ ᱠᱟᱞᱞᱟ, ᱠᱟᱞᱞᱟ ᱠᱤᱱ ᱨᱚᱦᱚᱭ ᱠᱟᱫᱟ᱾ ᱱᱚᱣᱟ ᱠᱟᱞᱞᱟ ᱞᱤᱧ ᱜᱚᱫᱟ᱾ ᱛᱤᱱᱟᱹᱜ ᱠᱟᱞᱞᱟ ᱞᱤᱧ ᱧᱟᱢ ᱮᱫᱟ᱾ ᱠᱟᱞᱞᱟ ᱛᱤᱥ ᱠᱤᱱ ᱜᱚᱫ ᱞᱮᱫᱟ ᱠᱤ ᱡᱟᱹᱱᱤ, ᱟᱹᱞᱤᱧ ᱦᱮᱡ ᱞᱟᱦᱟ ᱡᱟᱹᱱᱤᱡ, ᱟᱹᱞᱤᱧ ᱦᱮᱡ ᱠᱟᱛᱮ ᱵᱟᱹᱠᱤᱱ ᱜᱚᱫ ᱟᱠᱟᱫᱟ᱾ ᱟᱨ ᱟᱹᱞᱤᱧ ᱞᱤᱧ ᱦᱩᱭᱱᱟ 2 ᱫᱤᱱ, 2 ᱫᱤᱱ ᱥᱮ 3 ᱫᱤᱱ? 3 ᱫᱤᱱ᱾ 3 ᱫᱤᱱ᱾ ᱦᱚᱞᱟ ᱢᱟᱫᱷᱮᱨ ᱞᱤᱧ ᱦᱮᱡ ᱟᱠᱟᱱᱟ, ᱦᱚᱞᱟ, ᱛᱮᱦᱮᱧ ᱟᱨ ᱜᱟᱯᱟ ᱞᱤᱧ ᱫᱟᱹᱲᱟ᱾ ᱢᱟᱱᱮ 3 ᱫᱤᱱ ᱛᱮ᱾ ᱠᱳᱥᱤᱠ ᱫᱚ ᱜᱚᱫ ᱮ ᱞᱟᱜᱟᱜ ᱠᱟᱱᱟ᱾ ᱦᱮᱸ, ᱜᱚᱫ ᱟᱠᱟᱱᱟ᱾ ᱟᱨ ᱜᱚᱫ ᱞᱮᱫ ᱜᱮᱞᱤᱧ ᱠᱟᱞᱞᱟ᱾ ᱠᱩᱸᱫᱽᱨᱤ ᱫᱚ ᱵᱟᱹᱞᱤᱧ ᱜᱚᱫᱟ, ᱜᱟᱯᱟ ᱤᱧ ᱢᱟ ᱥᱮᱛᱟᱜ ᱨᱮ ᱦᱤᱡᱩᱜᱼᱟᱭ, ᱫᱚᱢᱮ ᱠᱟᱹᱴᱤᱡ ᱠᱟᱹᱴᱤᱡ ᱜᱚᱫ ᱛᱮ ᱥᱚᱢᱚᱭ ᱞᱟᱜᱟᱜᱼᱟ᱾ ᱟᱨ ᱤᱧ ᱫᱚ ᱠᱷᱮᱛ ᱵᱟᱹᱧ ᱧᱮᱞ ᱟᱠᱟᱫ ᱛᱮ, ᱢᱟᱱᱮ ᱠᱷᱮᱛ ᱵᱚᱞᱛᱮ ᱠᱟᱞᱞᱟ ᱢᱟᱪᱟ ᱵᱟᱹᱧ ᱧᱮᱞ ᱟᱠᱟᱫᱟ ᱱᱤᱭᱟᱹ ᱫᱷᱟᱣ ᱫᱚ᱾ ᱟᱹᱞᱤᱧ ᱪᱟᱞᱟᱣ ᱠᱟᱛᱮᱫ, ᱟᱹᱞᱤᱧ ᱞᱤᱧ ᱪᱟᱞᱟᱣ ᱠᱟᱱᱟ, ᱛᱟᱨᱯᱚᱨᱮ ᱢᱟᱪᱟ ᱟᱠᱟᱫᱟ ᱠᱚ᱾ ᱟᱨ ᱞᱟᱦᱟᱛᱤᱧ ᱦᱮᱡ ᱟᱠᱟᱱ ᱨᱮᱦᱚᱸ ᱩᱱ ᱫᱚ ᱠᱟᱹᱴᱤᱡ ᱠᱟᱹᱴᱤᱡ ᱛᱟᱦᱮᱸ ᱠᱟᱱᱟ, ᱩᱫᱩᱜᱟᱜ ᱯᱮ ᱛᱟᱦᱮᱸᱫ ᱤᱧ ᱵᱷᱤᱰᱤᱭᱳ ᱨᱮ᱾ ᱡᱟᱦᱟᱸᱭ ᱠᱚ ᱰᱮᱞᱤ ᱵᱞᱚᱜ ᱯᱮ ᱧᱮᱞ ᱛᱤᱧᱟ, ᱩᱱᱠᱩ ᱫᱚᱯᱮ ᱵᱩᱡᱟ᱾ ᱚᱱᱠᱟ ᱠᱟᱞᱞᱟ ᱡᱚ ᱠᱟᱱᱟ᱾ ᱚᱠᱚᱭ ᱥᱮ ᱡᱟᱦᱟᱸ ᱞᱮᱠᱟᱱᱟᱜ ᱫᱚ ᱟᱞᱚᱢ ᱜᱚᱫᱟ, ᱡᱟᱦᱟᱸ ᱞᱮᱠᱟᱱᱟᱜ ᱫᱚ ᱟᱞᱚᱢ ᱜᱚᱫᱟ᱾ ᱦᱚᱸ, ᱚᱱᱟᱴᱟᱜ ᱫᱚ ᱵᱚᱲᱚ ᱜᱮᱭᱟ᱾ ᱳᱭ, ᱫᱚᱢᱮ ᱜᱚᱜ ᱠᱟᱱᱟ᱾ ᱪᱚ, ᱦᱩᱭ ᱠᱟᱱᱟ, ᱪᱚ᱾ ᱟᱫᱚᱞᱤᱧ ᱩᱰᱩᱠ ᱮᱱᱟ᱾ ᱤᱧ ᱜᱚᱜ ᱞᱟᱦᱟᱨᱮ ᱠᱳᱥᱤᱠᱮ ᱜᱚᱫ ᱟᱠᱟᱫᱟ᱾ ᱟᱹᱰᱤ ᱩᱥᱛᱟᱹᱨ ᱦᱩᱭ ᱟᱠᱟᱱ ᱛᱟᱹᱞᱤᱧᱟ᱾ ᱰᱟᱴᱟ ᱨᱟᱹᱯᱩᱫ ᱟᱠᱟᱱ ᱛᱟᱭᱟ᱾ ᱠᱳᱥᱤᱠ ᱜᱮ ᱜᱚᱫ ᱟᱠᱟᱫ ᱛᱟᱹᱞᱤᱧᱟ ᱠᱟᱞᱞᱟ᱾ ᱤᱧ ᱫᱚ ᱵᱟᱨᱭᱟ ᱜᱟᱱ ᱦᱩᱭ ᱠᱟᱱᱟ᱾ ᱛᱤᱱᱟᱹᱜ ᱦᱩᱭᱩᱜᱼᱟ? 10-20 ᱴᱤ ᱜᱟᱱ᱾ ᱦᱮᱸ, ᱦᱩᱭᱩᱜᱼᱟ ᱰᱷᱮᱨ᱾ 10-11ᱴᱤ᱾ ᱟᱨ ᱱᱚᱜᱼᱚᱭ ᱱᱤᱛᱚᱜ ᱫᱚᱞᱤᱧ ᱪᱟᱞᱟᱜ ᱠᱟᱱᱟ ᱠᱚᱯᱤ ᱠᱷᱮᱛ᱾ ᱠᱚᱯᱤ ᱠᱷᱮᱛ ᱫᱚ ᱨᱟᱥᱛᱟ ᱦᱟᱱᱟ ᱫᱷᱟᱨᱮ ᱜᱮ ᱛᱟᱹᱠᱤᱱᱟ, ᱤᱧ ᱢᱟ ᱛᱟᱹᱠᱤᱱᱟᱜ᱾ ᱱᱚᱜᱼᱚᱭ ᱨᱟᱥᱛᱟ ᱨᱟᱥᱛᱟ ᱛᱟᱲᱟᱢ, ᱨᱟᱥᱛᱟ ᱥᱩᱫᱷᱩ ᱮᱛᱚ ᱜᱷᱟᱥ ᱟᱠᱟᱱᱟ᱾ ᱱᱚᱜᱼᱚᱭ ᱛᱚᱨᱟᱝ ᱠᱩᱸᱫᱽᱨᱤ ᱠᱷᱮᱛ ᱛᱟᱹᱠᱤᱱ ᱟᱨ ᱚᱱᱟ ᱫᱷᱟᱨᱮ ᱠᱟᱞᱞᱟ ᱠᱷᱮᱛ᱾ ᱚᱸᱰᱮ ᱫᱚ ᱥᱟᱯᱷᱟ ᱠᱟᱫᱟ ᱠᱤᱱ, ᱠᱩᱸᱫᱽᱨᱤ ᱱᱟᱹᱲᱤ ᱠᱤᱱ ᱜᱮᱫ ᱠᱟᱫᱟ, ᱪᱮᱫ ᱪᱚᱠᱤᱱ ᱨᱚᱦᱚᱭ ᱞᱟᱹᱜᱤᱫ᱾ ᱠᱚᱯᱤ ᱜᱮ ᱡᱟᱹᱱᱤᱡ ᱠᱤᱱ ᱨᱚᱦᱚᱭᱟ, ᱥᱤᱭᱟᱠᱤᱱ ᱢᱚᱱᱮ ᱦᱚᱭ᱾ ᱟᱨ ᱱᱚᱛᱮ ᱫᱚ ᱮᱠᱫᱚᱢ ᱡᱟᱦᱟᱸ ᱥᱮᱫ ᱜᱮᱢ ᱠᱚᱭᱚᱜᱟ, ᱚᱱᱛᱮ ᱜᱮ ᱥᱚᱵᱽᱡᱤᱢ ᱫᱤᱥᱟᱹᱭᱟ᱾ ᱢᱟᱱᱮ ᱟᱹᱰᱤ ᱪᱷᱟᱴ ᱱᱩᱠᱩ ᱫᱚ ᱥᱚᱵᱽᱡᱤ ᱠᱤᱨᱤᱧ ᱠᱟᱛᱮ ᱫᱚ ᱡᱚᱢ ᱫᱚ ᱵᱟᱝ ᱦᱩᱭᱩᱜᱼᱟ᱾ ᱛᱟᱹᱣ ᱨᱮᱦᱚᱸ ᱡᱷᱚᱛᱚ ᱥᱚᱵᱽᱡᱤ ᱛᱚ ᱟᱨ ᱵᱟᱠᱚ ᱨᱚᱦᱚᱭᱟ, ᱠᱤᱪᱷᱩ ᱠᱤᱪᱷᱩ ᱥᱚᱵᱽᱡᱤ ᱫᱚ ᱠᱤᱨᱤᱧ ᱠᱟᱛᱮ ᱦᱚᱸ ᱡᱚᱢ ᱦᱩᱭᱩᱜᱼᱟ᱾ ᱟᱨ ᱱᱚᱛᱮ ᱫᱚᱢᱮ ᱦᱚᱲ ᱮᱠᱷᱚᱱᱳ ᱢᱮᱱᱟᱜ ᱠᱚᱜᱮᱭᱟ, ᱠᱚᱯᱤ ᱠᱚ ᱨᱚᱦᱚᱭᱮᱫᱟ, ᱫᱟᱜ ᱠᱚ ᱰᱷᱟᱞᱟᱣᱟᱜ ᱠᱟᱱᱟ᱾ ᱱᱚᱜᱼᱚᱭ ᱤᱧ ᱢᱟ ᱛᱟᱹᱠᱤᱱᱟᱜ ᱱᱚᱣᱟᱴᱤᱡ ᱫᱚ ᱠᱚᱯᱤ ᱠᱷᱮᱛ ᱠᱟᱱ ᱛᱟᱹᱠᱤᱱᱟ, ᱵᱟᱝ ᱫᱤᱥᱟᱹᱜ ᱠᱟᱱᱟ ᱠᱚᱯᱤ ᱫᱟᱨᱮ ᱠᱚᱫᱚ, ᱫᱚᱢᱮ ᱪᱷᱳᱴᱳ ᱪᱷᱳᱴᱳ ᱜᱮᱭᱟ, ᱵᱟᱝ ᱵᱩᱡᱷᱟᱹᱜ ᱠᱟᱱᱟ᱾ ᱢᱤᱫ ᱵᱟᱨ ᱵᱩᱡᱷᱟᱹᱜ ᱠᱟᱱᱟ, ᱮᱠᱫᱚᱢ ᱢᱤᱫ ᱵᱟᱨ ᱠᱚᱢ ᱠᱚᱢ, ᱢᱟᱱᱮ ᱫᱚᱢᱮ ᱪᱷᱳᱴᱳ ᱜᱮ ᱫᱟᱨᱮ᱾ ᱦᱚᱸᱜᱼᱚ ᱱᱚᱣᱟ ᱠᱚ ᱫᱟᱨᱮ ᱵᱩᱡᱷᱟᱹᱜ ᱠᱟᱱᱟ ᱯᱮᱭᱟ, ᱵᱟᱠᱷᱟᱱ ᱫᱚᱢᱮ ᱜᱮ ᱪᱷᱳᱴᱳ ᱜᱮ ᱫᱟᱨᱮ, ᱮᱠᱷᱚᱱᱳ ᱟᱹᱣᱨᱤ ᱵᱚᱲᱚᱜᱼᱟ᱾ ᱟᱨ ᱦᱟᱥᱟ ᱦᱚᱸ ᱟᱹᱣᱨᱤ ᱠᱤᱱ ᱦᱟᱥᱟᱭᱟ, ᱢᱟᱱᱮ ᱵᱷᱩᱲᱟᱹᱭ ᱦᱩᱭᱩᱜᱼᱟ᱾ ᱦᱚᱸᱜᱼᱚ ᱱᱚᱣᱟ ᱴᱤᱧ ᱢᱟᱱᱮ ᱥᱩᱨ ᱟᱹᱜᱩ ᱠᱟᱛᱮ ᱵᱩᱡᱷᱟᱹᱜ ᱠᱟᱱᱟ, ᱟᱹᱰᱤ ᱪᱷᱳᱴᱳ ᱜᱮᱭᱟ ᱫᱟᱨᱮ, ᱟᱹᱰᱤ ᱪᱷᱳᱴᱳ ᱜᱮᱭᱟ᱾ ᱱᱤᱛᱚᱜ ᱫᱚ ᱚᱲᱟᱜ ᱞᱤᱧ ᱨᱩᱣᱟᱹᱲᱚᱜ ᱠᱟᱱᱟ, ᱠᱳᱥᱤᱠ ᱛᱟᱹᱞᱤᱧ᱾ ᱟᱨ ᱡᱷᱟᱯᱥᱟ ᱜᱮ ᱧᱮᱞᱚᱜ ᱠᱟᱱᱟ ᱥᱮ? ᱢᱟᱱᱮ ᱧᱤᱫᱟᱹ ᱦᱤᱡᱩᱜ ᱠᱟᱱᱟ, ᱳᱭ ᱡᱚᱱᱱᱚ ᱡᱷᱟᱯᱥᱟᱜ ᱠᱟᱱᱟ᱾ ᱟᱨ ᱱᱚᱛᱮ ᱨᱮᱫᱚ ᱢᱟᱴᱷ ᱨᱮ ᱦᱚᱲ ᱢᱮᱱᱟᱜ ᱠᱚᱜᱮᱭᱟ ᱮᱠᱷᱚᱱᱳ, ᱥᱮ ᱠᱩᱯᱤ ᱨᱮ ᱫᱟᱜ ᱠᱚ ᱰᱷᱟᱞᱟᱜ ᱠᱟᱱ ᱜᱮᱭᱟ, ᱟᱨ ᱡᱟᱦᱟᱸ ᱠᱚ ᱜᱚᱡ ᱠᱟᱱ ᱛᱟᱠᱚᱣᱟ ᱚᱱᱟ ᱠᱚ ᱯᱩᱨᱚᱱ ᱫᱟᱠᱚ, ᱨᱚᱦᱚᱭ ᱯᱩᱨᱚᱱᱟᱜ ᱠᱟᱱᱟ ᱠᱚ᱾ ᱮᱠᱫᱚᱢ ᱧᱩᱛ ᱪᱟᱵᱟ ᱧᱮᱞᱚᱜ ᱠᱟᱱᱟ᱾ ᱟᱨ ᱠᱳᱣᱥᱤᱠ ᱫᱚ ᱞᱟᱦᱟ ᱞᱟᱦᱟ ᱛᱮ ᱪᱟᱞᱟᱜ ᱠᱟᱱᱟᱭ᱾ ᱧᱮᱞ ᱯᱮ ᱪᱮᱫᱠᱟ ᱨᱟᱥᱛᱟ ᱤᱧᱟᱹᱜ ᱛᱟᱭᱚᱢ ᱥᱮᱫ, ᱢᱩᱨᱟᱹᱢ ᱨᱟᱥᱛᱟ, ᱢᱟᱴᱷ ᱨᱟᱥᱛᱟ ᱠᱟᱱᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱟᱦᱟᱸᱭ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ